ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱥᱤᱸᱫᱩᱨ ᱛᱮᱠᱚ ᱥᱤᱸᱫᱩᱨ ᱠᱮᱫᱮ ᱫᱚ, ᱚᱱᱟ ᱵᱟᱹᱠᱤ ᱚᱠᱟ ᱥᱟᱨᱮᱡ ᱮᱱᱟ, ᱚᱱᱟ ᱥᱤᱸᱫᱩᱨ ᱟᱫᱚ ᱠᱚ ᱠᱷᱮᱞᱟ᱾ ᱥᱟᱨᱮᱡ ᱥᱤᱸᱫᱩᱨ ᱡᱷᱚᱛᱚ ᱠᱚ ᱠᱷᱮᱞ ᱮᱫ ᱫᱚ ᱵᱟᱹᱵᱩ, ᱧᱮᱞ ᱟᱠᱟᱫ ᱠᱚᱜᱮᱭᱟ ᱯᱮ, ᱟᱨ ᱟᱯᱮ ᱫᱚᱢᱮ ᱯᱷᱩᱨᱛᱤ ᱛᱟᱯᱮ ᱥᱤᱸᱫᱩᱨ ᱠᱷᱮᱞᱟ ᱦᱚᱪᱪᱷᱮ᱾ ᱚᱱᱟ ᱫᱚ, ᱚᱱᱟ ᱥᱤᱸᱫᱩᱨ, ᱥᱟᱨᱮᱡ ᱥᱤᱸᱫᱩᱨ ᱫᱚ ᱩᱱᱤ ᱠᱩᱲᱤ ᱡᱟᱶᱟᱭ ᱠᱟᱱᱟᱭ ᱛᱚ, ᱚᱱᱟ ᱛᱮᱜᱮ ᱟᱵᱚᱨᱮᱱ ᱫᱚ ᱵᱟᱠᱚ ᱵᱷᱟᱜᱟ ᱛᱚ᱾ ᱟᱨ ᱟᱠᱚ ᱫᱚ ᱵᱟᱠᱚ ᱧᱮᱞ ᱴᱷᱤᱠᱟᱹᱭ ᱠᱟᱱᱟ᱾ ᱛᱟᱦᱞᱮ ᱦᱚᱯᱚᱱ ᱮᱨᱟ ᱡᱟᱶᱟᱭ ᱜᱚᱢᱠᱮ ᱠᱚ ᱨᱮᱯᱮᱡ ᱠᱟᱱᱟ, ᱡᱟᱶᱟᱭ ᱜᱚᱢᱠᱮ ᱠᱚ ᱨᱮᱯᱮᱡ ᱠᱟᱱᱟ᱾ ᱟᱨ ᱱᱚᱣᱟ ᱯᱮ ᱧᱮᱞ ᱡᱚᱝ ᱠᱟᱱᱟ, ᱟᱨ ᱟᱯᱮ ᱯᱮ ᱞᱟᱹᱭᱫᱟ ᱩᱱᱠᱩ ᱫᱚ ᱫᱚᱢᱮ ᱠᱚ ᱵᱷᱟᱜᱮ ᱡᱟᱹᱛ, ᱫᱚᱢᱮ ᱥᱤᱸᱫᱩᱨ ᱠᱷᱮᱞᱟ ᱠᱚ ᱵᱟᱰᱟᱭᱟ᱾ ᱢᱟ ᱵᱤᱴᱤ, ᱟᱯᱮ ᱦᱚᱸ ᱪᱟᱞᱟᱜ ᱯᱮ, ᱨᱮᱯᱮᱡ ᱯᱮ᱾ ᱨᱟᱜ ᱜᱩᱡᱩᱜ ᱟᱹᱧ, ᱟᱫᱚ ᱟᱹᱰᱤ ᱵᱮᱥᱤ ᱫᱤᱱ ᱫᱚ ᱵᱟᱹᱧ ᱵᱟᱧᱪᱟᱜᱼᱟ, ᱱᱚᱝᱠᱟ ᱯᱮ ᱠᱟᱹᱢᱤ ᱞᱤᱛᱤᱧ ᱠᱷᱟᱱ᱾ ᱢᱮᱱᱠᱷᱟᱱ ᱛᱮᱦᱮᱧ ᱫᱷᱟᱹᱨᱤᱡ ᱡᱤᱣᱤ ᱟᱞᱟᱭ ᱠᱟᱛᱮ ᱱᱚᱣᱟ ᱫᱚᱯᱮ ᱫᱚᱦᱚ ᱟᱠᱟᱫ ᱛᱤᱧᱟ᱾ ᱚᱱᱟ ᱛᱮᱜᱮ ᱛᱚ ᱟᱯᱮ ᱴᱷᱮᱱ ᱫᱚ ᱜᱚᱨᱚᱵᱽ ᱛᱤᱧ ᱫᱚ᱾ ᱪᱮᱫᱟᱜ ᱫᱚ ᱵᱟᱹᱧ ᱜᱚᱨᱚᱵᱟ? ᱧᱮᱞ ᱡᱚᱝ ᱠᱟᱱᱟ ᱠᱚ ᱮᱴᱟᱜ ᱮᱴᱟᱜ ᱨᱚᱠᱚᱢ, ᱟᱠᱚ ᱫᱚ ᱟᱠᱚᱣᱟᱜ ᱠᱚ ᱫᱚᱦᱚ ᱟᱠᱟᱫᱟ᱾ ᱟᱨ ᱱᱚᱣᱟ ᱜᱮᱠᱚ ᱧᱮᱧᱟᱢ ᱠᱟᱱᱟ᱾ ᱟᱯᱮ ᱦᱚᱸ ᱜᱟᱯᱟ ᱦᱤᱞᱳᱜ ᱦᱟᱯᱲᱟᱢ ᱠᱚ ᱚᱠᱟ ᱠᱚ ᱫᱚᱦᱚ ᱦᱚᱴᱚ ᱠᱟᱜ ᱵᱚᱣᱟ, ᱚᱱᱟ ᱵᱚ ᱫᱚᱦᱚ ᱠᱟᱜᱼᱟ᱾ ᱢᱟᱱᱮ ᱵᱚ ᱵᱩᱡᱷᱟᱹᱣ ᱞᱮᱠᱷᱟᱱ ᱴᱷᱤᱠ ᱜᱮᱵᱚ ᱫᱚᱦᱚᱭᱟ᱾ ᱢᱟᱥᱮ ᱥᱤᱸᱫᱩᱨ ᱠᱷᱮᱞ ᱯᱮ, ᱧᱮᱞ ᱯᱮᱭᱟ ᱚᱠᱟ ᱞᱮᱠᱟᱱ᱾ ᱤᱱᱟᱹ ᱛᱟᱭᱱᱚᱢ ᱟᱨ ᱢᱤᱫᱴᱟᱹᱝ, ᱚᱱᱟ ᱫᱚ ᱫᱤᱠᱩᱣᱟᱜ ᱫᱚ ᱢᱮᱱᱟᱜ ᱨᱮᱦᱚᱸ ᱵᱟᱹᱱᱩᱜ ᱨᱮᱦᱚᱸ, ᱚᱱᱟ ᱨᱮᱭᱟᱜ ᱫᱟᱢ ᱫᱚ ᱫᱤᱠᱩ ᱴᱷᱮᱱ ᱫᱚ ᱵᱟᱹᱱᱩᱜᱼᱟ, ᱟᱵᱚ ᱴᱷᱮᱱ ᱫᱚ ᱢᱮᱱᱟᱜᱼᱟ᱾ ᱫᱟᱹᱣᱲᱟᱹ ᱨᱮ ᱛᱟᱦᱮᱱ ᱛᱩᱞᱩᱡ ᱜᱮ ᱢᱤᱫᱴᱟᱹᱝ ᱥᱟᱠᱚᱢ ᱠᱚ ᱦᱚᱨᱚᱜ ᱠᱟᱣᱫᱮᱭᱟ ᱞᱮᱸᱜᱟ ᱛᱤ ᱨᱮ᱾ ᱢᱮᱲᱦᱮᱫ ᱥᱟᱠᱚᱢ ᱠᱚ ᱦᱚᱨᱚᱜ ᱠᱟᱣᱫᱮ ᱫᱚ, ᱚᱱᱟ ᱤᱛᱟᱹᱫ ᱥᱤᱸᱫᱩᱨ ᱜᱮ ᱯᱮ ᱫᱷᱟᱣ ᱚᱱᱟᱨᱮ ᱥᱤᱸᱫᱩᱨ ᱟᱫᱟᱭ, ᱡᱟᱶᱟᱭ ᱵᱟᱹᱵᱩ ᱜᱮ ᱥᱤᱸᱫᱩᱨ ᱟᱫᱟᱭ ᱟᱨ ᱦᱚᱨᱚᱜ ᱠᱟᱣᱫᱮᱭᱟ᱾ ᱟᱯᱮ ᱦᱚᱸᱯᱮ ᱵᱟᱲᱟᱭᱟ ᱪᱮᱫ ᱠᱟᱱᱟ? ᱟᱭᱳ ᱛᱟᱠᱚ ᱫᱚᱠᱚ ᱵᱟᱰᱟᱭ ᱛᱮᱜᱮ ᱠᱚ ᱚᱱᱠᱟᱭᱟ᱾ ᱟᱨ ᱱᱚᱰᱮ ᱠᱷᱚᱱ ᱫᱚ ᱵᱟᱯᱮ ᱪᱟᱞᱟᱜᱼᱟ ᱟᱡᱚᱫᱤᱭᱟᱹ ᱥᱮᱸᱫᱽᱨᱟ ᱵᱤᱨ ᱫᱚ᱾ ᱡᱩᱫᱤ ᱯᱮ ᱪᱟᱞᱟᱣ ᱠᱚᱜᱼᱟ, ᱛᱟᱦᱞᱮ ᱯᱮ ᱧᱮᱞ ᱠᱮᱭᱟ ᱱᱟᱝ᱾ ᱟᱭᱳ ᱛᱤᱥ ᱦᱚᱸ ᱵᱟᱢ ᱞᱟᱹᱭ ᱠᱟᱣᱫᱮᱭᱟ, ᱢᱮᱱᱠᱷᱟᱱ ᱮᱱ ᱦᱤᱞᱳᱜ ᱫᱚ ᱟᱢ ᱦᱚᱸᱭ ᱢᱮᱛᱟᱢᱟ, "ᱩᱢ ᱯᱷᱟᱨᱪᱟ ᱦᱤᱡᱩᱜ ᱛᱟᱞᱟᱝ ᱢᱮ, ᱞᱩᱜᱽᱲᱤ ᱯᱷᱟᱨᱪᱟ ᱦᱚᱨᱚᱜ ᱮᱢᱟᱢᱟᱭ, ᱡᱟᱢᱟᱭ ᱮᱢᱟᱢᱟ, ᱡᱩᱛᱟᱹ ᱫᱚ ᱵᱟᱝᱟ, ᱡᱩᱛᱟᱹ ᱫᱚ ᱦᱟᱸᱜ ᱛᱟᱭᱱᱚᱢ ᱛᱮ ᱩᱰᱩᱠ ᱡᱚᱠᱷᱚᱡ᱾" ᱩᱢ ᱦᱮᱡ ᱮᱱ ᱠᱷᱟᱱᱮᱢ, ᱚᱱᱟ ᱠᱚᱭ ᱯᱟᱞᱟᱴ ᱦᱚᱪᱚ ᱠᱮᱫ ᱛᱮ ᱡᱟᱸᱜᱟᱭ ᱟᱹᱨᱩᱵ ᱠᱮᱫ ᱢᱮᱭᱟ᱾ ᱟᱹᱨᱩᱵ ᱯᱷᱟᱨᱪᱟ ᱠᱟᱛᱮ ᱟᱫᱚᱭ ᱜᱚᱰᱟᱫ ᱢᱮᱭᱟ, ᱜᱚᱰ ᱠᱟᱛᱮ ᱫᱷᱩᱱᱟᱹ ᱫᱷᱩᱯ ᱢᱮᱭᱟ᱾ ᱪᱮᱫ ᱠᱚ ᱢᱮᱛᱟᱜᱼᱟ ᱱᱟᱝ? ᱪᱮᱫ ᱠᱚ ᱢᱮᱛᱟᱜᱼᱟ ᱚᱱᱟ ᱫᱚ? ᱞᱟᱹᱭ ᱠᱮᱭᱟ ᱯᱮ? ᱱᱚᱝᱠᱟ ᱠᱚ ᱟᱹᱪᱩᱨ ᱫᱚ ᱥᱮᱸᱜᱮᱞ, ᱥᱩᱨᱛᱟᱹ ᱥᱮᱸᱜᱮᱞ ᱟᱛᱮ ᱢᱟᱹᱭ ᱛᱟᱠᱚ ᱠᱚ ᱵᱟᱲᱟᱭᱟ, ᱪᱩᱢᱟᱹᱲᱟ ᱠᱮᱫᱮᱭᱟ ᱠᱚ, ᱡᱟᱶᱟᱭ ᱪᱩᱢᱟᱹᱲᱟ ᱠᱮᱫᱮ ᱛᱟᱭᱟ᱾ ᱪᱩᱢᱟᱹᱲᱟ ᱠᱟᱛᱮ ᱞᱮᱸᱜᱟ ᱛᱤ ᱚᱱᱟ ᱥᱩᱨᱛᱟᱹ ᱥᱮᱸᱜᱮᱞ ᱥᱩᱨ ᱨᱮ ᱡᱚᱡᱚᱢ ᱛᱤ ᱛᱮ ᱛᱷᱟᱹᱨᱤ ᱥᱟᱵ ᱠᱮᱫᱟᱭ, ᱚᱱᱟᱭ ᱫᱚᱦᱚ ᱠᱮᱫᱟ᱾ ᱩᱱᱤ ᱵᱟᱹᱵᱩ ᱚᱱᱟ ᱥᱟᱠᱚᱢᱮ ᱛᱩᱫ ᱦᱚᱴᱚ ᱠᱟᱜᱼᱟ ᱟᱨᱮ ᱪᱟᱞᱟᱜᱼᱟ᱾ ᱪᱮᱫᱟᱜ ᱠᱚ ᱛᱩᱫ ᱠᱮᱫᱟ ᱟᱭᱳ ᱛᱟᱠᱚ ᱫᱚ? ᱚᱱᱟ ᱦᱚᱸ ᱵᱟᱠᱚ ᱠᱩᱞᱤ ᱟᱠᱟᱫ ᱠᱚᱣᱟ᱾ ᱟᱭᱳ ᱛᱟᱠᱚ ᱵᱷᱚᱨᱥᱟ ᱠᱟᱛᱮ ᱞᱟᱹᱭ ᱦᱚᱸ ᱵᱟᱠᱚ ᱞᱟᱹᱭᱟ᱾ ᱦᱟᱱᱮ ᱢᱤᱫ ᱫᱤᱱ ᱟᱞᱮ ᱥᱟᱹᱜᱩᱭᱟᱹ ᱨᱮ ᱵᱟᱯᱞᱟ ᱦᱤᱞᱳᱜ ᱜᱮ ᱫᱟᱹᱣᱲᱟᱹ ᱪᱮᱛᱟᱱ ᱨᱮ ᱟᱭᱟᱜ ᱦᱚᱲᱢᱚ ᱨᱮᱭᱟᱜ ᱚᱨᱫᱷᱮᱠ ᱫᱟᱲᱮ ᱵᱷᱟᱜᱽ ᱠᱟᱣᱫᱤᱧᱟ ᱱᱚᱜᱼᱚ ᱱᱚᱣᱟ ᱛᱮ᱾ ᱚᱱᱟ ᱛᱮᱜᱮ ᱛᱚ ᱚᱱᱟ ᱥᱟᱠᱚᱢ ᱫᱚ ᱵᱟᱠᱚ ᱩᱰᱩᱠᱟ᱾ ᱚᱨᱫᱷᱮᱠ ᱫᱷᱟᱨᱚᱢᱮ ᱵᱷᱟᱜᱽ ᱠᱟᱣᱫᱤᱧᱟ᱾ ᱡᱟᱦᱟᱸ ᱨᱮᱜᱮᱧ ᱛᱟᱦᱮᱱ, ᱡᱟᱶᱟᱭᱟᱜ ᱚᱨᱫᱷᱮᱠ ᱫᱟᱲᱮ ᱤᱧ ᱥᱚᱸᱜᱮ ᱨᱮ ᱢᱮᱱᱟᱜ ᱟᱱᱟᱝ, ᱚᱱᱟ ᱫᱟᱲᱮ ᱪᱟᱞ ᱠᱟᱣᱫᱤᱧᱟᱭ᱾ ᱛᱮᱦᱮᱧ ᱫᱚᱭ ᱪᱟᱞᱟᱜ ᱠᱟᱱ ᱛᱤᱧᱟ ᱠᱩᱞ ᱵᱟᱱᱟ ᱥᱟᱶ᱾ ᱟᱨ ᱤᱧ ᱫᱚᱧ ᱦᱟᱢᱮᱴ ᱠᱟᱜᱼᱟ, ᱚᱱᱟ ᱚᱨᱫᱷᱮᱠ ᱫᱟᱲᱮ ᱫᱚ ᱤᱧ ᱫᱚᱧ ᱫᱚᱦᱚ ᱠᱟᱜᱼᱟ ᱚᱲᱟᱜ ᱨᱮ, ᱟᱨ ᱟᱡ ᱫᱚᱧ ᱠᱩᱞ ᱠᱟᱭᱟ, ᱫᱚ ᱟᱢᱟᱜ ᱚᱨᱫᱷᱮᱠ ᱫᱟᱲᱮ ᱟᱛᱮ ᱪᱟᱞᱟᱜ ᱢᱮ᱾ ᱚᱱᱟᱛᱮ ᱟᱠᱚᱨᱮᱱ ᱡᱟᱶᱟᱭ ᱡᱚᱛᱚ ᱚᱨᱫᱷᱮᱠ ᱫᱟᱲᱮ ᱚᱠᱟ ᱛᱟᱦᱮᱸ ᱠᱟᱱᱟ, ᱟᱡ ᱦᱚᱸ ᱚᱱᱟ ᱦᱚᱸᱭ ᱪᱟᱞᱟᱭᱟ᱾ ᱫᱚ ᱤᱫᱤ ᱛᱟᱢ ᱯᱩᱨᱟᱹ ᱫᱟᱲᱮ ᱟᱛᱮ ᱪᱟᱞᱟᱜ ᱢᱮ᱾ ᱪᱮᱫᱟᱜ ᱵᱟᱝᱢᱟ ᱵᱤᱨ ᱵᱩᱨᱩ ᱫᱚ ᱡᱟᱱᱣᱟᱨ ᱥᱟᱶ ᱛᱟᱯᱟᱢ ᱦᱚᱸ ᱦᱩᱭᱩᱜᱼᱟ, ᱞᱟᱹᱲᱦᱟᱹᱭ ᱦᱩᱭᱩᱜᱼᱟ᱾ ᱵᱟᱢ ᱫᱟᱲᱮ ᱞᱮᱱᱠᱷᱟᱱ ᱱᱤᱛᱚᱜ ᱫᱚ ᱪᱮᱫ ᱦᱚᱸ ᱵᱟᱹᱧ ᱞᱟᱹᱭᱟ, ᱫᱩᱠ ᱫᱚ ᱵᱟᱹᱧ ᱵᱩᱡᱷᱟᱹᱣᱟ᱾ ᱪᱮᱫᱟᱜ ᱯᱩᱨᱟᱹ ᱫᱟᱲᱮᱢ ᱤᱫᱤ ᱟᱠᱟᱫ ᱛᱟᱢᱟ? ᱯᱩᱨᱟᱹ ᱫᱟᱲᱮ ᱡᱩᱫᱤ ᱵᱟᱢ ᱤᱫᱤ ᱠᱚᱜᱼᱟ, ᱱᱚᱰᱮ ᱜᱮ ᱤᱧ ᱴᱷᱮᱱ ᱜᱮ ᱛᱟᱦᱮᱸ ᱠᱚᱜᱼᱟ, ᱡᱩᱫᱤᱧ ᱡᱟᱦᱟᱸ ᱞᱮᱠᱟ ᱠᱚᱜᱼᱟ, ᱨᱟᱜ ᱨᱟᱜ ᱛᱤᱧ ᱜᱩᱡᱩᱜᱼᱟ᱾ ᱤᱧ ᱦᱚᱛᱚ ᱵᱷᱟᱜᱟ ᱟᱭᱳ ᱦᱚᱲ ᱱᱚᱰᱮᱧ ᱫᱚᱦᱚ ᱠᱮᱫᱟ ᱚᱨᱫᱷᱮᱠ ᱫᱟᱨᱮ, ᱚᱱᱟ ᱛᱮᱜᱮ ᱛᱚ ᱱᱚᱝᱠᱟᱭᱮᱱ ᱛᱤᱧᱟ᱾ ᱚᱱᱟ ᱛᱮᱠᱚ ᱡᱷᱚᱛᱚ ᱚᱱᱟ ᱫᱚᱠᱚ ᱠᱩᱞ ᱟᱭᱟ᱾ ᱚᱱᱟ ᱫᱟᱲᱮ ᱯᱩᱨᱟᱹ ᱠᱩᱞ ᱠᱟᱛᱮ ᱟᱨᱚ ᱦᱮᱡ ᱞᱮᱱᱠᱷᱟᱱ ᱟᱨᱚ ᱦᱚᱨᱚᱜ ᱨᱩᱣᱟᱹᱲᱟᱭ ᱛᱟᱭᱟ᱾ ᱱᱩᱱᱟᱹᱜ ᱠᱚ ᱵᱟᱰᱟᱭ ᱛᱟᱵᱚᱣᱟ, ᱟᱭᱳ ᱦᱚᱲ ᱠᱚ ᱢᱟᱱᱟᱣ ᱵᱟᱛᱟᱣ ᱟᱹᱜᱩᱭᱮᱫᱟ᱾ ᱩᱱᱠᱩ ᱛᱮᱦᱮᱧ ᱵᱟᱠᱚ ᱢᱟᱱᱟᱣ ᱵᱟᱛᱟᱣ ᱛᱮ ᱚᱱᱟ ᱰᱟᱝᱨᱤ ᱞᱮᱠᱟ ᱵᱟᱠᱚ ᱠᱟᱹᱢᱤ ᱠᱮᱫᱟ᱾ ᱚᱱᱟ ᱫᱚ ᱰᱟᱝᱨᱤ ᱞᱮᱠᱟᱱ ᱠᱟᱹᱢᱤ ᱠᱟᱱᱟ ᱱᱟᱝ, ᱡᱮ ᱢᱟᱹᱭᱟᱜ ᱥᱤᱸᱫᱩᱨ, ᱥᱟᱨᱮᱡ ᱥᱤᱸᱫᱩᱨ ᱟᱭᱳ ᱠᱚᱠᱚ ᱮᱱᱮᱡ ᱤᱭᱟᱹ ᱠᱟᱱᱟ᱾ ᱟᱨ ᱦᱟᱱᱮ ᱮᱱᱟᱝ ᱯᱳᱭᱞᱳ ᱨᱮ ᱵᱚᱞᱚᱱ ᱡᱚᱠᱷᱚᱡ ᱜᱮᱛᱚ ᱞᱟᱹᱭ ᱠᱟᱣᱫᱮᱭᱟ, ᱟᱵᱚ ᱫᱚ ᱚᱱᱟ ᱢᱟᱱᱟᱣ ᱵᱟᱛᱟᱣ ᱫᱚ ᱵᱟᱹᱱᱩᱜ ᱛᱟᱵᱚᱱᱟ᱾ ᱤᱧ ᱦᱚᱧ ᱥᱤᱸᱫᱩᱨ ᱟᱠᱟᱱᱟ, ᱤᱧ ᱜᱮ ᱦᱟᱱᱦᱟᱨᱤᱧ ᱵᱩᱰᱷᱤ ᱦᱚᱸᱭ ᱥᱤᱸᱫᱩᱨ ᱟᱠᱟᱱᱟ, ᱟᱢ ᱦᱚᱸ ᱥᱤᱸᱫᱩᱨᱚᱜ ᱢᱮ᱾ ᱚᱠᱟ ᱴᱷᱮᱱ ᱫᱚ ᱡᱟᱹᱛ ᱫᱚ ᱢᱮᱱᱟᱜ ᱠᱚᱣᱟ, ᱩᱱᱠᱩ ᱫᱚ ᱪᱤᱞᱤ ᱠᱟᱱᱟ ᱠᱚ? ᱟᱨ ᱚᱱᱟ ᱫᱚ ᱠᱷᱟᱹᱞᱤ ᱚᱸᱰᱮ ᱫᱚ ᱵᱟᱝ, ᱵᱮᱵᱷᱟᱨ ᱦᱚᱸ ᱚᱱᱠᱟ ᱜᱮ ᱛᱟᱠᱚ᱾ ᱢᱤᱫᱴᱟᱝ ᱦᱚᱸ ᱦᱚᱧᱦᱟᱨ ᱦᱟᱲᱟᱢ ᱱᱚᱣᱟ ᱠᱚᱨᱮᱱ ᱪᱤᱞᱤ ᱦᱚᱸ ᱵᱟᱹᱧ ᱧᱮᱞ ᱟᱠᱟᱫ ᱠᱚᱣᱟ ᱱᱟᱝ᱾ ᱟᱵᱚ ᱦᱚᱲ ᱦᱚᱧᱦᱟᱨ ᱦᱟᱲᱟᱢ ᱠᱤᱢᱤᱱ ᱛᱮ ᱦᱚᱦᱚᱭᱟᱭ, "ᱮ ᱵᱟᱹᱵᱩ, ᱮ ᱢᱟᱹᱭ, ᱮ ᱜᱚ, ᱫᱚᱢᱮ ᱰᱟᱸᱰᱟ ᱠᱚ ᱦᱟᱹᱥᱩᱧ ᱠᱟᱱᱟ, ᱵᱩᱞᱩ ᱠᱚ, ᱫᱮᱭᱟ ᱠᱚ, ᱫᱮᱥᱮ ᱥᱩᱱᱩᱢ ᱛᱮ ᱤᱥᱠᱤᱨ ᱜᱚᱫ ᱠᱟᱹᱞᱤᱧ ᱵᱤᱱ᱾" ᱜᱩᱡᱩᱜ ᱨᱮᱦᱚᱸ ᱵᱟᱭ ᱞᱟᱹᱭᱟ᱾ ᱟᱨ ᱱᱚᱣᱟ ᱜᱮ ᱵᱟᱵᱟ ᱛᱟᱠᱚᱣᱟᱜ ᱫᱚ ᱟᱹᱨᱤ ᱛᱟᱠᱚ᱾ ᱢᱮᱱᱠᱷᱟᱱ ᱩᱱᱠᱩ ᱧᱮᱞ ᱠᱚᱢ, ᱨᱩᱣᱟᱹ ᱞᱮᱱᱠᱷᱟᱱ ᱜᱚᱴᱟ ᱠᱤᱪᱷᱩᱭ ᱠᱚ ᱪᱮᱱᱮ, ᱪᱮᱫ ᱦᱚᱸ ᱵᱟᱭ ᱵᱟᱲᱟᱭᱟ ᱱᱩᱭ ᱫᱚ, ᱪᱮᱫ ᱦᱚᱸ ᱟᱭᱳ ᱵᱟᱵᱟ ᱚᱲᱟᱜ ᱨᱮ ᱵᱟᱠᱚ ᱥᱮᱬᱟ ᱠᱟᱣᱫᱮᱭᱟ᱾ ᱦᱚᱧᱦᱟᱨ ᱦᱟᱲᱟᱢᱮ ᱨᱩᱣᱟᱹᱜ ᱠᱟᱱᱟ, ᱵᱟᱹᱱᱩᱜ ᱛᱟᱭᱟ ᱢᱮᱥᱮᱡᱽ, ᱵᱟᱹᱱᱩᱜ ᱛᱟᱭᱟ ᱡᱚᱫ ᱯᱷᱟᱨᱪᱟ, ᱵᱟᱹᱱᱩᱜ ᱛᱟᱭᱟ ᱞᱤᱱ ᱵᱟᱲᱟ, ᱪᱮᱫ ᱦᱚᱸ ᱵᱟᱝ᱾ ᱩᱱᱤ ᱫᱚᱠᱚ ᱫᱩᱥᱟᱹᱣᱮᱭᱟ᱾ ᱱᱚᱣᱟ ᱟᱹᱨᱤ ᱠᱚᱫᱚ ᱢᱟᱹᱱᱢᱤ ᱟᱹᱨᱤ ᱠᱟᱱᱛᱮ ᱢᱟᱹᱱᱢᱤ ᱟᱹᱨᱤ ᱞᱮᱠᱟ ᱠᱚ ᱫᱚᱦᱚ ᱟᱠᱟᱫ ᱵᱚᱱᱟ᱾ ᱟᱨ ᱟᱠᱚ ᱚᱠᱟ ᱠᱚ ᱤᱭᱟᱹᱭᱮᱫᱟ, ᱚᱱᱟ ᱫᱚ ᱡᱟᱱᱣᱟᱨᱟᱜ ᱟᱹᱨᱤ ᱠᱟᱱᱟ ᱱᱟᱝ᱾ ᱟᱫᱚ ᱡᱟᱱᱣᱟᱨᱟᱜ ᱟᱹᱨᱤ ᱛᱮᱦᱮᱧ ᱟᱵᱚ ᱴᱷᱮᱱ ᱠᱚ ᱟᱹᱜᱩᱭᱮᱫ ᱠᱷᱟᱱ, ᱟᱵᱚ ᱫᱚᱵᱚ ᱢᱚᱱᱮᱭᱮᱫᱟ ᱪᱮᱫ ᱪᱚ ᱩᱱᱠᱩ ᱫᱚ ᱟᱹᱰᱤ ᱡᱟᱹᱛ ᱛᱚ ᱢᱟᱨᱟᱝ ᱡᱟᱹᱛ᱾ ᱦᱟᱱᱮ ᱯᱷᱮᱰ ᱨᱮ ᱚᱠᱟᱧ ᱨᱟᱹᱜᱤᱭᱮᱱ ᱫᱚ, ᱚᱱᱟ ᱡᱟᱸᱜᱟ ᱯᱮ ᱡᱚᱴᱮᱫ ᱠᱮᱫ ᱛᱤᱧ ᱛᱮ, ᱚᱱᱟᱜᱤᱧ ᱞᱟᱹᱭᱮᱫᱟ᱾ ᱢᱟᱨᱟᱝ ᱡᱟᱹᱛ ᱠᱚ ᱡᱚᱴᱮᱫ ᱮᱫᱟ, ᱟᱫᱚ ᱤᱧ ᱫᱚ ᱟᱢᱟᱜ ᱡᱚᱴᱮᱫ ᱛᱮᱫᱚ ᱪᱤᱠᱟᱹᱭᱮᱱᱟᱹᱧ? ᱤᱧ ᱦᱚᱧ ᱢᱟᱨᱟᱝᱚᱜ ᱠᱟᱱᱟ ᱯᱟᱞᱮ᱾ ᱟᱫᱚ ᱱᱚᱜᱼᱚᱭ ᱡᱮ ᱱᱚᱜᱼᱚ ᱱᱚᱝᱠᱟᱱᱟᱜ ᱯᱟᱹᱛᱭᱟᱹᱣ ᱵᱟᱝ ᱟᱹᱜᱩ ᱡᱚᱝ ᱠᱟᱱ ᱫᱚ, ᱚᱱᱟ ᱯᱟᱹᱛᱭᱟᱹᱣ ᱛᱮᱫᱚ ᱱᱩᱱ ᱢᱟᱨᱟᱝ ᱠᱟᱹᱢᱤ, ᱚᱠᱟ ᱠᱟᱹᱢᱤ ᱵᱚ ᱥᱟᱵ ᱟᱠᱟᱫᱟ, ᱵᱟᱝ ᱠᱟᱹᱢᱤᱜᱼᱟ ᱵᱟᱵᱟ᱾ ᱟᱢ ᱯᱩᱨᱟᱹ ᱯᱟᱹᱛᱭᱟᱹᱣ ᱦᱩᱭᱩᱜ ᱛᱟᱢᱟ, ᱱᱚᱣᱟ ᱫᱚᱧ ᱫᱚᱦᱚ ᱦᱚᱴᱚ ᱠᱟᱜᱼᱟ᱾ ᱪᱮᱫᱟᱜ ᱤᱧ ᱫᱚᱦᱚᱭᱮᱫᱟ? ᱱᱚᱣᱟᱛᱮ ᱤᱧᱤᱧ ᱵᱟᱧᱪᱟᱣ ᱟᱠᱟᱱᱟ, ᱤᱧ ᱨᱮᱱ ᱦᱟᱯᱲᱟᱢ ᱠᱚᱠᱚ ᱵᱟᱧᱪᱟᱣ ᱟᱠᱟᱱᱟ, ᱡᱩᱜᱽ ᱡᱩᱜᱽ ᱫᱷᱩᱨᱤᱭᱟᱹ ᱵᱟᱧᱪᱟᱣ ᱠᱟᱛᱮ ᱠᱚ ᱟᱹᱜᱩ ᱟᱠᱟᱫ ᱠᱚᱣᱟ ᱡᱟᱹᱛ᱾ ᱟᱨ ᱛᱮᱦᱮᱧ ᱡᱩᱫᱤ ᱱᱚᱣᱟᱧ ᱟᱫ ᱦᱚᱴᱚ ᱠᱟᱜᱼᱟ, ᱤᱧ ᱨᱮᱱ ᱜᱤᱫᱽᱨᱟᱹ ᱫᱚ ᱪᱮᱫ ᱛᱮᱠᱚ ᱵᱟᱧᱪᱟᱜᱼᱟ, ᱚᱱᱟ ᱫᱚᱠᱚ ᱩᱭᱦᱟᱹᱨ ᱟᱠᱟᱫᱟ? ᱚᱱᱟ ᱫᱤᱠᱩ ᱟᱹᱨᱤ ᱛᱮᱠᱚ ᱵᱟᱧᱪᱟᱜᱼᱟ? ᱱᱚᱜᱼᱚᱭ ᱡᱮ ᱚᱠᱟ ᱵᱚ ᱞᱟᱹᱭ ᱠᱮᱫ ᱫᱚ, ᱚᱱᱟ ᱫᱚ ᱪᱮᱫ ᱟᱹᱨᱤ ᱠᱟᱱᱟ? ᱢᱟᱹᱱᱢᱤ ᱫᱚ ᱢᱟᱹᱱᱢᱤ ᱞᱮᱠᱟ ᱟᱞᱚᱢ ᱠᱟᱹᱢᱤᱭᱟ᱾ ᱱᱚᱜᱼᱚᱭ ᱡᱮ ᱠᱚ ᱡᱟᱱᱣᱟᱨ ᱞᱮᱠᱟ ᱠᱚ ᱠᱟᱹᱢᱤ ᱠᱟᱱ ᱫᱚ, ᱚᱱᱟ ᱡᱟᱱᱣᱟᱨ ᱨᱮᱭᱟᱜ ᱠᱟᱛᱷᱟ ᱯᱮ ᱞᱟᱹᱭ ᱟᱹᱫᱤᱧ ᱫᱚ, ᱚᱱᱟ ᱫᱚ ᱡᱟᱱᱣᱟᱨᱟᱜ ᱠᱟᱹᱢᱤ ᱠᱟᱱᱟ᱾ ᱡᱟᱱᱣᱟᱨ ᱫᱚ ᱡᱟᱱᱣᱟᱨ ᱞᱮᱠᱟ ᱜᱮ ᱠᱟᱹᱢᱤᱭᱟᱭ, ᱟᱨ ᱡᱟᱱᱣᱟᱨ ᱥᱮᱬᱟ ᱦᱚᱪᱚ ᱞᱟᱹᱜᱤᱫ ᱫᱚ ᱚᱱᱟ ᱫᱚᱵᱚ ᱧᱮᱞᱟ ᱪᱮᱫ ᱵᱚ ᱪᱤᱠᱟᱹᱭᱟ ᱦᱟᱸᱜ᱾ ᱛᱚ ᱚᱱᱟᱛᱮ ᱟᱵᱚᱣᱟᱜ ᱚᱠᱟ ᱵᱩᱜᱤ ᱠᱟᱱᱟ, ᱚᱱᱟ ᱵᱩᱜᱤ ᱡᱩᱫᱤ ᱵᱟᱯᱮ ᱧᱮᱞ ᱴᱷᱤᱠᱟᱹᱭᱟ, ᱡᱟᱦᱟᱸ ᱛᱤᱱᱟᱹᱜ ᱤᱧ ᱞᱟᱹᱭ ᱜᱩᱡᱩᱜ ᱨᱮ ᱥᱮᱛᱟᱜ ᱠᱷᱚᱱ ᱟᱹᱭᱩᱵ ᱫᱷᱟᱹᱨᱤᱡ ᱵᱟᱢ ᱡᱚᱜᱟᱣ ᱡᱚᱛᱚᱱᱟ᱾ ᱟᱨ ᱚᱱᱟ ᱵᱩᱜᱤᱭᱟᱜ ᱪᱮᱫᱟᱜ ᱟᱨᱚ ᱵᱟᱢ ᱡᱚᱜᱟᱣ ᱡᱚᱛᱚᱱᱟ? ᱟᱢᱟᱜ ᱥᱩᱨ ᱨᱮ ᱥᱚᱱᱟ ᱰᱷᱮᱞᱟᱠ ᱤᱧ ᱫᱩᱧ ᱞᱟᱹᱭ ᱦᱚᱴᱚ ᱟᱫ ᱢᱮᱭᱟ, "ᱵᱮᱴᱟ, ᱱᱚᱣᱟ ᱫᱚ ᱫᱚᱦᱚ ᱠᱟᱜ ᱢᱮ, ᱥᱚᱱᱟ ᱰᱷᱮᱞᱟᱠ ᱠᱟᱱᱟ, ᱡᱟᱦᱟᱸ ᱛᱤᱥ ᱫᱩᱠ ᱵᱤᱯᱚᱫ ᱨᱮᱢ ᱧᱩᱨ ᱞᱮᱠᱷᱟᱱ ᱱᱚᱣᱟ ᱜᱮ ᱵᱟᱧᱪᱟᱣ ᱢᱮᱭᱟᱭ, ᱚᱲᱟᱜ ᱫᱩᱣᱟᱹᱨᱮ ᱛᱚᱞ ᱨᱩᱣᱟᱹᱲ ᱛᱟᱢᱟ, ᱟᱢ ᱚᱱᱟ ᱨᱮ ᱯᱟᱹᱛᱭᱟᱹᱣ ᱵᱟᱹᱱᱩᱜ ᱛᱟᱢᱟ᱾" ᱢᱤᱫᱴᱮᱱ ᱴᱮᱯᱮ ᱴᱮᱯᱮ ᱫᱤᱠᱩ ᱦᱮᱡ ᱮᱱᱟ, ᱩᱱᱤ ᱢᱮᱛᱟᱫ ᱢᱮᱭᱟᱭ, "ᱱᱚᱣᱟ ᱡᱮ ᱦᱟᱥᱟ ᱨᱮᱭᱟᱜ ᱰᱷᱮᱞᱟᱠ ᱜᱚᱲᱚᱢ ᱦᱟᱲᱟᱢ ᱫᱚᱦᱚ ᱦᱚᱴᱚ ᱠᱟᱜ ᱢᱮ ᱫᱚ, ᱜᱤᱰᱤ ᱠᱟᱜ ᱢᱮ᱾" ᱩᱱᱤ ᱫᱚᱭ ᱜᱤᱰᱤ ᱠᱟᱜ ᱦᱚᱪᱚ ᱠᱮᱫ ᱢᱮᱭᱟ᱾ ᱟᱡ ᱦᱚᱸᱭ ᱵᱮᱵᱚᱦᱟᱨ ᱞᱮᱫ ᱵᱟᱭ ᱵᱮᱵᱚᱦᱟᱨ ᱞᱮᱫ, ᱜᱤᱰᱤ ᱫᱚᱭ ᱜᱤᱰᱤ ᱦᱚᱪᱚ ᱠᱮᱫ ᱢᱮᱭᱟ᱾ ᱟᱢ ᱦᱚᱸ ᱵᱟᱢ ᱵᱟᱲᱟᱭ ᱞᱮᱫᱟ, ᱥᱚᱱᱟ ᱰᱷᱮᱞᱟᱠ ᱵᱚ ᱵᱟᱹᱜᱤ ᱦᱚᱴᱚᱣᱟᱜ ᱠᱟᱱᱟ ᱱᱤᱛᱚᱜ᱾ ᱡᱚᱛᱚ ᱥᱚᱱᱟ ᱰᱷᱮᱞᱟᱠ ᱵᱟᱹᱜᱤ ᱠᱟᱛᱮ ᱟᱫᱚ ᱪᱮᱫ ᱪᱚᱵᱚ ᱦᱚᱨ ᱡᱚᱝ ᱞᱟᱹᱜᱤᱫ ᱦᱟᱸᱜ᱾ ᱟᱫᱚ ᱟᱡ ᱚᱠᱟᱭ ᱥᱩᱨᱟ, ᱪᱟᱵᱟ ᱞᱮᱱ ᱛᱟᱢ ᱠᱷᱟᱱ, ᱟᱫᱚ ᱟᱡ ᱫᱚ ᱫᱷᱤᱨᱤ ᱮᱢᱟᱢᱮ, ᱵᱩᱨᱥᱤ ᱮᱢᱟᱢᱮ, ᱦᱮᱲᱮ ᱮᱢᱟᱢᱮ, ᱡᱷᱚᱛᱚ ᱜᱮ ᱩᱱ ᱫᱚ ᱥᱚᱱᱟᱜ ᱛᱟᱢᱟ᱾ ᱚᱱᱠᱟ ᱠᱟᱛᱮ ᱫᱚᱦᱚᱭᱮᱫ ᱵᱚᱣᱟ ᱠᱚ, ᱚᱱᱟ ᱵᱚ ᱟᱥᱟ ᱟᱠᱟᱫᱟ᱾ ᱟᱵᱚᱣᱟᱜ ᱡᱚᱛᱚ ᱵᱩᱡᱷᱟᱹᱣ ᱞᱮᱠᱷᱟᱱ ᱛᱮ ᱢᱤᱫᱴᱮᱱ ᱦᱚᱸ ᱵᱟᱯᱮ ᱵᱟᱹᱜᱤᱭᱟᱜᱼᱟ᱾ ᱟᱭᱳ ᱛᱟᱠᱚ, ᱟᱨ ᱢᱤᱫᱴᱮᱱ ᱞᱟᱹᱭ ᱠᱟᱛᱮ ᱮᱴᱟᱜ ᱥᱮᱫ ᱤᱧ ᱪᱟᱞᱟᱜᱼᱟ ᱦᱟᱸᱜ᱾ ᱢᱤᱫᱴᱮᱱ ᱱᱚᱰᱮ ᱢᱮᱱᱟᱜ ᱟᱱᱟᱝ, ᱚᱱᱟ ᱫᱚ ᱢᱟᱹᱡᱷᱤ ᱵᱟᱵᱟ ᱛᱟᱠᱚ ᱦᱚᱸᱠᱚ ᱵᱟᱲᱟᱭ ᱠᱟᱜ ᱢᱟ᱾ ᱜᱤᱫᱽᱨᱟᱹ ᱠᱚ ᱦᱩᱭ ᱞᱮᱱ ᱛᱟᱠᱚ ᱠᱷᱟᱱ ᱪᱮ ᱦᱟᱥᱯᱟᱛᱟᱞ ᱠᱷᱚᱱ ᱵᱚ ᱟᱹᱜᱩ ᱞᱮᱠᱚ ᱠᱷᱟᱱ ᱜᱮ ᱟᱹᱜᱩ ᱪᱷᱚᱴ ᱢᱟᱹᱡᱷᱤ ᱵᱟᱵᱟ ᱪᱮᱫ ᱮ ᱞᱟᱹᱭᱟ? ᱦᱮᱸ ᱪᱚ, ᱱᱚᱛᱮ ᱫᱚᱯᱮ ᱞᱟᱹᱭᱟ ᱥᱮ ᱵᱟᱝ? ᱚᱱᱟᱧ ᱞᱟᱹᱭ ᱦᱚᱪᱚ ᱯᱮᱭᱟ᱾ ᱵᱟᱯᱮ ᱞᱟᱹᱭ ᱠᱷᱟᱱ ᱢᱟᱹᱡᱷᱤ ᱵᱟᱵᱟ ᱛᱟᱠᱚ ᱛᱤᱱᱟᱹᱜ ᱢᱮᱱᱟᱜ ᱠᱚᱣᱟ ᱱᱚᱰᱮ, ᱤᱧ ᱨᱮᱱ ᱠᱟᱹᱢᱤᱭᱟᱹ ᱠᱚ ᱛᱤᱱᱟᱹᱜ ᱢᱮᱱᱟᱜ ᱠᱚᱣᱟ, ᱩᱱᱠᱩ ᱢᱟᱹᱡᱷᱤ ᱵᱟᱵᱟ ᱠᱚ ᱞᱟᱹᱭ ᱦᱚᱪᱚ ᱠᱚᱣᱟ ᱱᱚᱣᱟ ᱫᱚ, ᱡᱮ ᱟᱛᱳ ᱪᱷᱩᱛ ᱮᱱᱟ, ᱪᱷᱩᱛ ᱯᱷᱮᱨᱟᱣ ᱦᱩᱭᱩᱜᱼᱟ᱾ ᱫᱤᱠᱩ ᱫᱚᱠᱚ ᱞᱟᱹᱞᱟᱹᱭ ᱠᱟᱱᱟ, ᱪᱮᱫ ᱨᱮᱭᱟᱜ ᱪᱷᱩᱛ ᱯᱷᱮᱨᱟᱣ ᱮᱱᱟ, ᱪᱤᱠᱟᱹ ᱜᱚᱫ ᱮᱱᱛᱮ? ᱟᱵᱚ ᱱᱩᱱᱟᱹᱜ ᱦᱚᱞᱚᱭ ᱵᱮᱭ ᱠᱟᱱᱟ, ᱟᱞᱮ ᱫᱚ ᱜᱤᱫᱽᱨᱟᱹ ᱠᱚ ᱡᱟᱱᱟᱢ ᱞᱮᱱᱠᱷᱟᱱ ᱱᱤᱢ ᱫᱟᱠᱟ, ᱟᱨ ᱫᱤᱠᱩ ᱠᱚ ᱡᱟᱱᱟᱢ ᱞᱮᱱᱠᱷᱟᱱ ᱡᱮᱞ ᱫᱟᱠᱟ᱾ ᱫᱤᱠᱩ ᱫᱚᱠᱚ ᱨᱟᱹᱥᱠᱟᱹᱜᱼᱟ ᱟᱨ ᱟᱵᱚ ᱫᱚ ᱨᱟᱜᱟ ᱪᱮᱫ ᱪᱚ, ᱚᱱᱟ ᱛᱮᱜᱮ ᱱᱤᱢ ᱫᱟᱠᱟ᱾ ᱚᱱᱟ ᱦᱚᱸᱯᱮ ᱨᱟᱹᱜᱤᱭᱟᱜ ᱠᱟᱱᱟ, ᱜᱟᱯᱟ ᱦᱤᱞᱳᱜ ᱫᱚ ᱡᱮᱞ ᱫᱟᱠᱟ ᱥᱮᱫ ᱯᱮ ᱪᱟᱞᱟᱜᱼᱟ᱾ ᱚᱱᱟ ᱠᱚ ᱵᱟᱝ ᱵᱩᱡᱷᱟᱹᱣ ᱞᱮᱠᱷᱟᱱ ᱟᱢ ᱛᱮᱜᱮᱢ ᱵᱟᱹᱜᱤ ᱜᱤᱰᱤᱭᱟ ᱵᱟᱵᱟ, ᱞᱟᱹᱭ ᱜᱩᱡᱩᱜ ᱨᱮᱦᱚᱸ᱾ ᱚᱱᱟ ᱫᱚ ᱚᱠᱟ ᱞᱮᱠᱟ, ᱚᱱᱟ ᱪᱷᱩᱛ ᱯᱷᱮᱨᱟᱣ ᱫᱚ? ᱱᱚᱜᱼᱚᱭ ᱛᱚ ᱚᱠᱟ ᱚᱲᱟᱜ ᱨᱤᱧ ᱪᱟᱞᱟᱣ ᱞᱮᱱᱟ, ᱫᱟᱠᱟᱧ ᱡᱚᱢ ᱠᱮᱫᱟ, ᱚᱸᱰᱮ ᱡᱟᱦᱟᱸ ᱠᱷᱚᱱ ᱦᱟᱥᱯᱟᱛᱟᱞ ᱠᱷᱚᱱᱮᱢ ᱟᱹᱜᱩ ᱞᱮᱠᱷᱟᱱ ᱱᱟᱣᱟ ᱜᱤᱫᱽᱨᱟᱹᱭ ᱦᱮᱡ ᱮᱱᱟ᱾ ᱦᱟᱥᱯᱟᱛᱟᱞ ᱨᱮ ᱩᱱᱤ ᱱᱟᱣᱟ ᱜᱤᱫᱽᱨᱟᱹ ᱠᱚ ᱫᱚᱦᱚᱭᱮᱫᱟ, ᱩᱱᱤ ᱦᱚᱸ ᱩᱦᱩ ᱵᱟᱠᱚ ᱫᱚᱦᱚᱭᱮᱭᱟ᱾ ᱩᱱᱤ ᱡᱚᱛᱚ ᱧᱮᱞ ᱠᱟᱛᱮ, ᱚᱲᱟᱜ ᱯᱷᱟᱨᱪᱟ ᱟᱠᱟᱱᱟ ᱥᱮ ᱵᱟᱝ, ᱠᱟᱸᱛ ᱯᱷᱟᱨᱪᱟ ᱟᱠᱟᱱᱟ ᱥᱮ ᱵᱟᱝ ᱥᱯᱨᱮ ᱠᱟᱛᱮ, ᱥᱤᱞᱤᱝ ᱯᱷᱟᱨᱪᱟ ᱟᱠᱟᱱᱟ ᱥᱮ ᱵᱟᱝ, ᱞᱟᱭᱤᱴ ᱛᱤᱱᱟᱹᱜ ᱢᱮᱱᱟᱜᱼᱟ, ᱚᱠᱟ ᱠᱚ ᱢᱮᱛᱟᱜ ᱠᱟᱱᱟ, ᱩᱱᱤ ᱞᱟᱹᱜᱤᱫ ᱥᱟᱯᱷᱟ ᱥᱩᱛᱨᱚ ᱯᱩᱨᱟᱹ ᱠᱚ ᱫᱚᱦᱚᱭ ᱛᱮ, ᱰᱮᱴᱚᱞ ᱛᱮᱠᱚ ᱡᱚᱫ ᱯᱷᱟᱨᱪᱟ ᱛᱮ ᱚᱱᱠᱟᱱ ᱚᱲᱟᱜ ᱨᱮᱠᱚ ᱫᱚᱦᱚ ᱠᱚᱣᱟ᱾ ᱟᱨ ᱟᱢ ᱫᱚ ᱟᱢᱟᱜ ᱫᱚ ᱡᱮᱢᱚᱱ ᱜᱮ ᱢᱮᱱᱟᱜ, ᱢᱟᱹᱡᱷᱤ ᱵᱟᱵᱟ ᱵᱟᱭ ᱵᱟᱛᱟᱣᱟ, ᱱᱚᱝᱠᱟᱱ ᱚᱲᱟᱜ ᱨᱮᱫᱚ ᱵᱟᱹᱧ ᱫᱚᱦᱚᱭ ᱛᱤᱧᱟᱹ ᱜᱤᱫᱽᱨᱟᱹ ᱫᱚ᱾ ᱟᱢ ᱢᱟ ᱵᱟᱢ ᱵᱟᱛᱟᱣ, ᱚᱱᱟᱛᱮ ᱞᱟᱹᱭᱫᱟ ᱟᱛᱳ ᱪᱷᱩᱛ ᱟᱠᱟᱱᱟ, ᱡᱳᱨ ᱢᱳᱨ ᱞᱟᱹᱞᱟᱹᱭ ᱦᱩᱭᱩᱜ ᱠᱟᱱ ᱛᱟᱭᱟ, ᱟᱛᱳ ᱪᱷᱩᱛ ᱟᱠᱟᱱᱟ, ᱪᱷᱩᱛ ᱯᱷᱮᱨᱟᱣ ᱯᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱡᱚᱦᱟᱨ᱾